ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱪᱮᱱᱮᱞ ᱨᱮ ᱟᱯᱮᱭᱟᱜ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ UG PG ᱨᱮᱱ ᱥᱴᱩᱰᱮᱱᱴ ᱞᱟᱹᱜᱤᱫ ᱦᱮᱞᱯᱯᱷᱩᱞ ᱠᱟᱱᱟ᱾ ᱟᱨ ᱱᱮᱴ ᱮᱠᱡᱟᱢ ᱞᱟᱹᱜᱤᱫ ᱡᱟᱦᱟᱸᱭ ᱠᱚᱯᱮ ᱯᱨᱤᱯᱮᱭᱟᱨᱚᱜ ᱠᱟᱱ ᱠᱷᱟᱱ, ᱩᱱᱠᱩ ᱞᱟᱹᱜᱤᱫ ᱦᱚᱸ ᱱᱚᱣᱟ ᱵᱷᱤᱰᱤᱭᱳ ᱫᱚ ᱦᱮᱞᱯᱯᱷᱩᱞ ᱜᱮᱭᱟ᱾ ᱛᱚᱵᱮ ᱱᱤᱛᱚᱜ ᱫᱚ ᱟᱫᱚ ᱵᱚ ᱮᱛᱚᱦᱚᱵ ᱞᱮᱜᱮ᱾ ᱯᱳᱭᱞᱳ ᱠᱩᱠᱞᱤ, ᱥᱤᱧ ᱵᱚᱸᱜᱟ ᱫᱚ ᱚᱠᱚᱭ ᱨᱮᱱ ᱟᱥᱚᱞ ᱵᱚᱸᱜᱟ? ᱛᱮᱞᱟ, ᱵᱤᱨ ᱦᱚᱲ ᱡᱚᱱᱚᱜᱳᱥᱴᱷᱤ ᱨᱮᱱ᱾ ᱤᱱᱟᱹ ᱛᱟᱭᱚᱢ ᱴᱤᱨᱠᱤ, ᱥᱚᱢᱟᱫᱽᱫᱟᱨ, ᱠᱟᱭᱛᱷᱤᱭᱟᱨ, ᱱᱚᱣᱟ ᱫᱚ ᱯᱟᱹᱨᱤᱥ ᱫᱚ ᱚᱠᱚᱭᱟᱜ? ᱛᱮᱞᱟ, ᱱᱚᱣᱟ ᱠᱚᱫᱚ ᱠᱟᱨᱢᱟᱞᱤ ᱡᱚᱱᱚᱜᱳᱥᱴᱷᱤᱭᱟᱜ ᱯᱟᱹᱨᱤᱥ ᱥᱮ ᱯᱚᱫᱚᱵᱤ ᱠᱟᱱᱟ᱾ ᱤᱱᱟᱹ ᱛᱟᱭᱚᱢ ᱥᱟᱱᱛᱟᱲᱟᱜ ᱥᱮᱨᱢᱟ ᱨᱮᱱᱟᱜ ᱢᱩᱪᱟᱹᱫ ᱪᱟᱸᱫᱚ ᱫᱚ ᱪᱮᱫ? ᱛᱮᱞᱟ, ᱯᱩᱥ ᱵᱚᱸᱜᱟ ᱜᱮ ᱢᱩᱪᱟᱹᱫ ᱪᱟᱸᱫᱚ ᱫᱚ᱾ ᱤᱱᱟᱹ ᱛᱟᱭᱚᱢ ᱵᱮᱡᱷᱟ ᱫᱚ ᱛᱤᱥ ᱠᱚ ᱛᱩᱧᱟ? ᱛᱮᱞᱟ, ᱥᱟᱠᱨᱟᱛ ᱨᱮᱠᱚ ᱛᱩᱧᱟ᱾ ᱤᱱᱟᱹ ᱛᱟᱭᱚᱢ ᱥᱟᱱᱛᱟᱲᱤ ᱯᱟᱹᱨᱥᱤ ᱥᱟᱶᱛᱮ ᱟᱨ ᱚᱠᱟ ᱠᱚ ᱯᱟᱹᱨᱥᱤ 100 ᱛᱚᱢᱚ ᱥᱚᱝᱵᱤᱫᱷᱟᱱ ᱥᱚᱝᱥᱳᱫᱷᱚᱱ ᱠᱟᱛᱮ ᱚᱥᱴᱚᱢ ᱛᱚᱯᱚᱥᱤᱞᱤ ᱨᱮ ᱥᱮᱞᱮᱫ ᱟᱠᱟᱱᱟ? ᱛᱮᱞᱟ, ᱵᱳᱰᱳ, ᱢᱚᱭᱛᱷᱚᱞᱤ ᱟᱨ ᱰᱳᱜᱽᱨᱤ᱾ ᱤᱱᱟᱹ ᱛᱟᱭᱚᱢ ᱨᱮᱰᱤᱭᱳ ᱥᱮᱱᱴᱟᱨ ᱨᱮ ᱩᱪᱷᱟᱹᱱ ᱞᱮᱱ ᱯᱳᱭᱞᱳ ᱥᱟᱱᱛᱟᱲᱤ ᱱᱟᱴᱚᱠ ᱫᱚ ᱪᱮᱫ ᱠᱟᱱᱟ? ᱛᱮᱞᱟ, ᱥᱚᱢᱤᱨ ᱠᱩᱢᱟᱨ ᱢᱩᱨᱢᱩᱣᱟᱜ ᱴᱩᱣᱟᱹᱨ, 1978 ᱥᱟᱞ ᱨᱮ᱾ ᱤᱱᱟᱹ ᱛᱟᱭᱚᱢ ᱛᱮᱛᱨᱮ ᱯᱟᱛᱷᱟᱢ ᱛᱤᱥ ᱠᱷᱚᱱ ᱪᱷᱟᱯᱟ ᱮᱛᱚᱦᱚᱵ ᱟᱠᱟᱱᱟ? ᱛᱮᱞᱟ, 1976 ᱥᱟᱞ ᱠᱷᱚᱱ ᱪᱷᱟᱯᱟ ᱮᱛᱚᱦᱚᱵ ᱟᱠᱟᱱᱟ᱾ ᱤᱱᱟᱹ ᱛᱟᱭᱚᱢ ᱵᱟᱝᱞᱟ ᱯᱟᱹᱨᱥᱤ ᱛᱮ ᱛᱤᱨᱚᱱᱫᱟᱡᱽ ᱛᱤᱥ ᱠᱷᱚᱱ ᱪᱷᱟᱯᱟ ᱥᱚᱫᱚᱨᱚᱜ ᱠᱟᱱᱟ? ᱛᱮᱞᱟ, 2000 ᱥᱟᱞ ᱨᱮᱱᱟᱜ ᱡᱟᱱᱩᱣᱟᱨᱤ ᱪᱟᱸᱫᱚ ᱠᱷᱚᱱ ᱪᱷᱟᱯᱟ ᱥᱚᱫᱚᱨᱚᱜ ᱠᱟᱱᱟ᱾ ᱤᱱᱟᱹ ᱛᱟᱭᱚᱢ ᱚᱠᱚᱭ ᱫᱤᱠᱩ ᱯᱟᱹᱴᱷᱩᱣᱟᱹ ᱥᱟᱱᱛᱟᱲᱤ ᱛᱮ MA ᱨᱮ ᱯᱷᱟᱥᱴ ᱠᱞᱟᱥ ᱯᱷᱟᱥᱴ ᱞᱮᱱᱟᱭ? ᱛᱮᱞᱟ, ᱚᱧᱡᱚᱱ ᱠᱩᱢᱟᱨ ᱠᱚᱨᱢᱚᱠᱟᱨ, 22ᱥᱮ ᱱᱚᱵᱷᱮᱢᱵᱚᱨ 2013 ᱥᱟᱞ ᱵᱚᱨᱫᱷᱚᱢᱟᱱ ᱵᱤᱥᱥᱚᱵᱤᱫᱽᱫᱟᱞᱚᱭ ᱠᱷᱚᱱ ᱮᱢ.ᱮ. ᱨᱮ ᱯᱷᱟᱥᱴ ᱠᱞᱟᱥ ᱯᱷᱟᱥᱴ ᱮ ᱧᱟᱢ ᱟᱠᱟᱫᱟ ᱟᱨ ᱩᱯᱟᱪᱟᱨᱡᱚ ᱥᱨᱤᱛᱤ ᱠᱩᱢᱟᱨ ᱥᱚᱨᱠᱟᱨᱟᱜ ᱛᱤ ᱠᱷᱚᱱ ᱥᱚᱱᱟ ᱢᱮᱰᱮᱞ ᱮ ᱧᱟᱢ ᱟᱠᱟᱫᱟ᱾ ᱤᱱᱟᱹ ᱛᱟᱭᱚᱢ ᱥᱟᱦᱤᱛᱛᱚ ᱨᱮᱭᱟᱜ ᱯᱚᱨᱟᱭᱱᱤ ᱵᱟᱸᱫᱽ ᱨᱮ ᱢᱤᱫ ᱥᱮᱭᱟᱞᱚᱢ ᱩᱯᱮᱞ ᱟᱠᱟᱱᱟ᱾ ᱚᱱᱟ ᱨᱮᱱᱟᱜ ᱵᱟᱦᱱᱟ ᱧᱩᱛᱩᱢ ᱫᱚ ᱯᱨᱚᱯᱟᱜᱟᱱᱰᱟ᱾ ᱯᱨᱚᱯᱟᱜᱟᱱᱰᱟ ᱥᱮ ᱚᱯᱚᱯᱨᱚᱪᱟᱨ ᱫᱚ ᱥᱟᱦᱤᱛᱛᱚ ᱫᱚ ᱵᱟᱝ ᱠᱟᱱᱟ᱾ ᱥᱟᱦᱤᱛᱛᱚ ᱫᱚ ᱥᱚᱢᱟᱡᱽ ᱨᱮᱭᱟᱜ ᱟᱹᱨᱥᱤ, ᱡᱤᱭᱚᱱ ᱨᱮᱱᱟᱜ ᱩᱢᱩᱞ ᱠᱟᱱᱟ᱾ ᱚᱠᱚᱭᱟᱜ ᱠᱟᱛᱷᱟ? ᱛᱮᱞᱟ, ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱠᱟᱛᱷᱟ ᱠᱟᱱᱟ᱾ ᱱᱚᱰᱮ ᱜᱮ ᱢᱩᱪᱟᱹᱫ ᱮᱱᱟ᱾ ᱟᱨ ᱱᱚᱣᱟ ᱵᱷᱤᱰᱤᱭᱳ ᱯᱳᱭᱞᱳ ᱯᱮ ᱧᱮᱞᱮᱫ ᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱷᱤᱰᱤᱭᱳ ᱫᱚ ᱞᱟᱭᱤᱠ ᱛᱟᱵᱚᱱ ᱯᱮ᱾ ᱟᱨᱦᱚᱸ ᱱᱚᱝᱠᱟᱱ ᱵᱷᱤᱰᱤᱭᱳ ᱞᱟᱦᱟᱨᱮ ᱧᱟᱢ ᱞᱟᱹᱜᱤᱫ ᱵᱮᱞ ᱟᱭᱠᱚᱱ ᱴᱤᱯᱟᱹᱣ ᱠᱟᱛᱮ ᱚᱞ ᱚᱯᱥᱚᱱ ᱫᱚ ᱥᱤᱞᱮᱠᱴ ᱛᱟᱵᱚᱱ ᱯᱮ᱾